ᱥᱟᱹᱜᱩᱱ ᱥᱮᱛᱟᱜ, ᱥᱟᱹᱜᱩᱱ ᱡᱚᱦᱟᱨ᱾ ᱛᱮᱦᱮᱧ ᱠᱷᱚᱱᱟᱜ ᱜᱚᱴᱟ ᱠᱮᱫᱟᱞᱮ ᱢᱚᱨᱱᱤᱝ ᱣᱟᱠ ᱪᱟᱞᱟᱜ᱾ ᱚᱱᱟᱛᱮ ᱞᱚᱞᱚ ᱞᱚᱞᱚ ᱪᱟ ᱧᱩ ᱠᱟᱛᱮ, ᱢᱚᱱᱮ ᱠᱮᱴᱮᱡ ᱠᱟᱛᱮ ᱚᱰᱚᱠ ᱮᱱᱟᱞᱮ᱾ ᱟᱞᱮ ᱢᱮᱱᱛᱮ ᱫᱚ ᱚᱵᱚᱥᱥᱳᱭ ᱤᱧ, ᱢᱤᱱᱩ ᱟᱨ ᱳᱯᱮᱞᱟ᱾ ᱱᱩᱱᱟᱹᱜ ᱨᱟᱵᱟᱝ ᱨᱮ ᱱᱤᱭᱟᱹ ᱵᱚᱪᱷᱚᱨ ᱜᱮ ᱟᱞᱮ ᱫᱚ ᱯᱳᱭᱞᱳ ᱞᱮ ᱚᱰᱚᱠᱚᱜ ᱠᱟᱱᱟ ᱱᱩᱱᱟᱹᱜ ᱥᱮᱛᱟᱜ ᱨᱮ᱾ ᱩᱱᱟᱹᱜ ᱫᱤᱱ ᱫᱚ 8ᱴᱟ ᱞᱟᱦᱟ ᱫᱚ ᱵᱟᱭᱨᱮ ᱥᱮᱫ ᱠᱚᱭᱚᱜ ᱦᱚᱸ ᱵᱟᱞᱮ ᱠᱚᱭᱚᱜ ᱛᱟᱦᱮᱸᱫ᱾ ᱡᱮᱦᱮᱛᱩ ᱦᱳᱥᱴᱮᱞ ᱜᱮᱴ ᱥᱮᱛᱟᱜ 6ᱴᱟ ᱨᱮᱠᱚ ᱠᱷᱩᱞᱟᱹᱣ ᱛᱟᱞᱮᱭᱟ, ᱚᱱᱟ ᱦᱚᱛᱮᱡ ᱛᱮ ᱥᱮᱛᱟᱜ 6ᱴᱟ ᱨᱮᱜᱮ ᱞᱮ ᱦᱮᱡ ᱟᱠᱟᱱᱟᱞᱮ᱾ ᱯᱩᱨᱟᱹ ᱢᱚᱱᱮ ᱠᱮᱴᱮᱡ ᱠᱟᱛᱮ ᱱᱚᱰᱮ ᱜᱮᱴ ᱠᱚ ᱫᱚᱱ ᱛᱟᱵ ᱠᱟᱛᱮ ᱵᱚᱞᱚᱱ ᱠᱟᱱᱟᱞᱮ ᱟᱥᱨᱚᱢ ᱢᱟᱴᱷ, ᱠᱟᱨᱚᱱ ᱜᱮᱴ ᱱᱤᱛᱚᱜ ᱠᱷᱩᱞᱟᱹᱣ ᱵᱟᱹᱱᱩᱜᱼᱟ᱾ ᱡᱟᱦᱟᱸ ᱛᱤᱱᱟᱹᱜ ᱜᱮ ᱵᱟᱫᱷᱟ ᱵᱤᱯᱚᱛᱛᱤ ᱦᱮᱡ ᱦᱚᱪᱚᱱᱟ, ᱛᱮᱦᱮᱧ ᱠᱷᱚᱱ ᱜᱮ ᱢᱚᱱᱮ ᱨᱮ ᱡᱮᱫ ᱞᱮ ᱫᱚᱦᱚᱭᱮᱫᱟ ᱡᱮ ᱯᱨᱚᱛᱮᱠ ᱫᱤᱱ ᱞᱮ ᱫᱟᱹᱲᱟᱜᱼᱟ᱾ ᱵᱟᱞᱮ ᱵᱟᱲᱟᱭᱟ ᱱᱚᱣᱟ ᱡᱮᱫ ᱢᱚᱱᱮ ᱨᱮ ᱛᱤᱱᱟᱹᱜ ᱫᱤᱱ ᱞᱮ ᱫᱚᱦᱚ ᱫᱟᱲᱮᱭᱟᱜᱼᱟ ᱞᱮ, ᱵᱟᱴ ᱠᱩᱠᱢᱩ ᱛᱟᱞᱮ ᱫᱚ ᱥᱩᱭᱤᱴ 16 ᱵᱮᱱᱟᱜ ᱨᱮᱱᱟᱜ᱾ ᱜᱚᱰᱟ ᱨᱮ ᱟᱬᱜᱚᱜ ᱥᱟᱶᱛᱮ ᱫᱟᱹᱲᱟᱜ ᱠᱟᱱᱟᱞᱮ, ᱛᱟᱲᱟᱢ ᱫᱟᱞᱮ᱾ ᱯᱨᱚᱛᱷᱚᱢ ᱫᱤᱱ ᱦᱚᱛᱮᱡ ᱛᱮ ᱯᱨᱚᱪᱩᱨ ᱞᱟᱸᱜᱟ ᱟᱹᱱᱤᱡ ᱠᱟᱱᱟ, ᱛᱚ ᱫᱟᱹᱲ ᱠᱚ ᱠᱚᱢᱯᱞᱤᱴ ᱠᱟᱛᱮ ᱱᱤᱛᱚᱜ ᱟᱞᱮ ᱞᱮ ᱦᱮᱡ ᱠᱟᱱᱟ ᱵᱮᱭᱟᱢ ᱠᱚᱨᱟᱣ ᱞᱟᱹᱜᱤᱫ᱾ ᱟᱨ ᱚᱠᱚᱭ ᱦᱚᱸ ᱛᱚ ᱚᱱᱠᱟ ᱫᱚ ᱵᱮᱭᱟᱢ ᱫᱚ ᱵᱟᱞᱮ ᱵᱟᱲᱟᱭᱟ, ᱚᱱᱟ ᱦᱚᱛᱮᱡ ᱛᱮ ᱤᱧ ᱟᱨ ᱢᱤᱱᱩ ᱫᱚ ᱳᱯᱮᱞᱟ ᱜᱮ ᱟᱹᱞᱤᱧ ᱨᱮᱱ ᱫᱤᱫᱤᱢᱩᱱᱤ ᱞᱤᱧ ᱵᱮᱱᱟᱣ ᱠᱮᱫᱮᱭᱟᱞᱤᱧ᱾ ᱛᱮ ᱪᱚᱞᱚ ᱟᱢ ᱜᱮ ᱛᱮᱦᱮᱧ ᱫᱚ ᱵᱮᱭᱟᱢ ᱫᱚ ᱪᱮᱫ ᱟᱹᱞᱤᱧ ᱢᱮ᱾ ᱛᱚ ᱩᱱᱤ ᱡᱚᱛᱷᱟᱨᱤᱛᱤ ᱟᱡ ᱟᱡ ᱞᱮᱠᱟ ᱠᱟᱛᱮ ᱥᱮᱬᱟᱭ ᱫᱷᱩᱨᱟᱹᱣ ᱮᱱᱟ, ᱢᱮᱱᱠᱷᱟᱱ ᱤᱧᱟᱹᱜ ᱛᱚ ᱩᱱᱟᱹᱜ ᱫᱷᱳᱨᱡᱚ ᱵᱟᱹᱱᱩᱜ ᱛᱤᱧᱟᱹ ᱥᱮ, ᱚᱱᱟ ᱦᱚᱛᱮᱡ ᱛᱮ ᱵᱮᱭᱟᱢ ᱠᱚ ᱵᱟᱹᱜᱤ ᱠᱟᱛᱮ ᱮᱱᱮᱡ ᱤᱧ ᱫᱷᱩᱨᱟᱹᱣ ᱮᱱᱟ᱾ ᱫᱟᱹᱲᱟᱜ ᱠᱚᱢᱯᱞᱤᱴ ᱠᱟᱛᱮ ᱟᱞᱮ ᱞᱮ ᱪᱟᱞᱟᱜ ᱠᱟᱱᱟ ᱨᱩᱢ᱾ ᱛᱮᱦᱮᱧ ᱫᱚ ᱦᱟᱸᱜ ᱨᱟᱹᱥᱠᱟᱹ ᱜᱮᱞᱮ ᱵᱩᱡᱷᱟᱹᱣ ᱮᱫᱟ, ᱟᱥᱚᱞ ᱫᱷᱚᱢᱚᱠ ᱫᱚ ᱜᱟᱯᱟ ᱢᱮᱭᱟᱝ ᱞᱮ ᱵᱩᱡᱷᱟᱹᱣᱟ, ᱡᱚᱠᱷᱚᱱ ᱫᱩᱲᱩᱵ ᱛᱤᱸᱜᱩ ᱛᱮᱦᱚᱸ ᱞᱮ ᱠᱚᱥᱴᱚᱜᱼᱟ᱾ ᱛᱚ ᱡᱟᱠ ᱜᱮ ᱨᱩᱢ ᱦᱮᱡ ᱠᱟᱛᱮ ᱛᱩᱯᱩ ᱥᱟᱯᱷᱟᱭᱮᱱᱟᱹᱧ ᱟᱨ ᱧᱮᱞ ᱯᱮ ᱪᱮᱫᱠᱟ ᱨᱟᱵᱟᱝ ᱤᱧ ᱠᱟᱱᱟ᱾ ᱠᱩᱲᱤ ᱜᱤᱫᱟᱹᱨ ᱦᱩᱭ ᱠᱟᱛᱮ ᱡᱩᱫᱤ ᱱᱚᱝᱠᱟ ᱵᱩᱲᱦᱤ ᱦᱚᱲ ᱞᱮᱠᱟ ᱨᱟᱵᱟᱝ ᱤᱧᱟ, ᱛᱟᱦᱞᱮ ᱪᱤᱠᱟᱹᱛᱮ ᱦᱩᱭᱩᱜᱼᱟ? ᱛᱚ ᱡᱟᱠ ᱜᱮ ᱛᱩᱯᱩ ᱡᱚᱢ ᱠᱟᱛᱮ ᱫᱩᱲᱩᱵ ᱮᱱᱟᱹᱧ ᱯᱟᱲᱦᱟᱜ᱾ ᱫᱚᱢᱮ ᱨᱟᱵᱟᱝ ᱠᱟᱱᱟ, ᱚᱱᱟ ᱦᱚᱛᱮᱡ ᱛᱮ ᱵᱮᱰ ᱨᱮᱜᱮ ᱩᱭᱩ ᱯᱚᱴᱚᱢ ᱠᱟᱛᱮ ᱤᱧ ᱫᱩᱲᱩᱵ ᱟᱠᱟᱱᱟ᱾ ᱪᱤᱠᱟᱹᱭᱟᱢ, ᱯᱚᱨᱤᱠᱠᱷᱟ ᱪᱟᱞᱟᱜ ᱠᱟᱱᱟ, ᱯᱟᱥ ᱞᱟᱹᱜᱤᱫ ᱯᱟᱲᱦᱟᱜ ᱢᱟ ᱦᱩᱭᱩᱜ ᱜᱮ᱾ ᱛᱚ ᱡᱟᱠ ᱜᱮ ᱚᱠᱚᱭ ᱠᱚ ᱥᱮᱛᱟᱜ ᱨᱮ ᱱᱚᱝᱠᱟ ᱫᱟᱹᱲᱟᱜ ᱯᱮ ᱪᱟᱞᱟᱜ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱥᱟᱹᱨᱤ ᱜᱮ ᱫᱚᱢᱮ ᱨᱟᱵᱟᱝ᱾